ᱫᱤᱱ ᱜᱮ ᱞᱩᱴᱤ ᱢᱟᱨᱟᱜᱟ ᱡᱚᱦᱟᱢ ᱯᱚᱛᱟᱣ ᱛᱟᱢ᱾ ᱮᱛᱟᱢ ᱥᱟᱹᱲᱤ ᱠᱟᱥᱚ ᱵᱟᱸᱫᱮ ᱫᱤᱱᱮᱢ ᱵᱟᱸᱫᱮᱜᱼᱟ᱾ ᱫᱤᱱ ᱜᱮ ᱞᱩᱴᱤ ᱢᱟᱨᱟᱜᱟ ᱡᱚᱦᱟᱢ ᱯᱚᱛᱟᱣ ᱛᱟᱢ᱾ ᱮᱛᱟᱢ ᱥᱟᱹᱲᱤ ᱠᱟᱥᱚ ᱵᱟᱸᱫᱮ ᱫᱤᱱᱮᱢ ᱵᱟᱸᱫᱮᱜᱼᱟ᱾ ᱚᱨᱤᱡᱤᱱᱟᱞ ᱚᱲᱟᱜ ᱨᱮ ᱡᱟᱶᱟᱭ ᱢᱮᱱᱟᱭ ᱛᱟᱢ᱾ ᱡᱮᱨᱚᱠᱥ ᱡᱟᱶᱟᱭ ᱟᱛᱮ ᱟᱢ, ᱡᱮᱨᱚᱠᱥ ᱡᱟᱶᱟᱭ ᱟᱛᱮ ᱟᱢ, ᱦᱟᱴ ᱯᱟᱛᱟ ᱵᱟᱡᱟᱨ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱯᱮ ᱯᱮ ᱧᱮᱞᱮᱫ ᱠᱟᱱ ᱥᱟᱱᱛᱟᱞᱤ ᱵᱮᱜᱚᱨ ᱚᱯᱷᱤᱥᱤᱭᱟᱞ᱾ ᱛᱮᱦᱮᱧ ᱫᱚᱵᱚᱱ ᱜᱟᱞᱢᱟᱨᱟᱜᱼᱟ ᱡᱮᱨᱚᱠᱥ ᱡᱟᱶᱟᱭ ᱟᱛᱮ᱾ ᱟᱨ ᱱᱚᱣᱟ ᱨᱮᱫᱚ ᱠᱚ ᱠᱟᱹᱢᱤ ᱟᱠᱟᱫᱟ ᱟᱨᱴᱤᱥᱴ ᱞᱮᱠᱟ ᱛᱮᱫᱚ ᱠᱤᱝ ᱵᱷᱟᱭ ᱟᱨ ᱚᱧᱡᱚᱞᱤ, ᱯᱤᱝᱠᱤ ᱟᱨ ᱨᱟᱢᱩ᱾ ᱟᱨ ᱱᱚᱣᱟ ᱨᱮ, ᱱᱚᱣᱟ ᱵᱷᱤᱰᱤᱭᱳ ᱫᱚ ᱦᱤᱡᱩᱜᱼᱟ ᱛᱟᱝ ᱦᱟᱺᱰᱤ ᱯᱨᱚᱰᱟᱠᱥᱚᱱ ᱨᱮ᱾ ᱚᱱᱟ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱨᱮᱱ ᱥᱤᱝᱜᱟᱨ ᱫᱚ ᱦᱩᱭᱩᱜ ᱠᱟᱱᱟ ᱡᱤᱵᱚᱱ ᱢᱟᱨᱟᱱᱰᱤ ᱟᱨ ᱱᱤᱨᱢᱚᱞᱟ ᱠᱤᱥᱠᱩ᱾ ᱦᱩᱭᱩᱜ ᱠᱟᱱᱟ᱾ ᱡᱮᱨᱚᱠᱥ ᱡᱟᱶᱟᱭ ᱟᱛᱮ ᱟᱢ, ᱡᱮᱨᱚᱠᱥ ᱡᱟᱶᱟᱭ ᱟᱛᱮ ᱟᱢ, ᱦᱟᱴ ᱯᱟᱛᱟ ᱵᱟᱡᱟᱨ ᱜᱚᱴᱟ ᱜᱮᱢ ᱫᱟᱬᱟᱱ ᱠᱟᱱ᱾ ᱫᱤᱱ ᱜᱮ ᱵᱟᱡᱟᱨ ᱫᱟᱬᱟᱱ ᱛᱟᱢ, ᱪᱷᱩᱴᱤ ᱵᱟᱹᱱᱩᱜ ᱛᱟᱢ᱾ ᱵᱤᱨᱟᱴ ᱠᱳᱦᱞᱤ ᱯᱷᱮᱥᱚᱱ ᱩᱵ, ᱵᱚᱦᱚᱜ ᱠᱟᱴᱤᱱ ᱛᱟᱢ᱾ ᱫᱤᱱ ᱜᱮ ᱵᱟᱡᱟᱨ ᱫᱟᱬᱟᱱ ᱛᱟᱢ, ᱪᱷᱩᱴᱤ ᱵᱟᱹᱱᱩᱜ᱾ ᱡᱮᱨᱚᱠᱥ ᱡᱟᱶᱟᱭ ᱟᱛᱮ ᱱᱚᱣᱟ ᱨᱮᱱ ᱞᱤᱨᱤᱠᱥ ᱫᱚ ᱦᱩᱭᱩᱜ ᱠᱟᱱᱟ ᱡᱤᱵᱚᱱ ᱢᱟᱨᱟᱱᱰᱤ ᱟᱨ ᱯᱨᱚᱰᱭᱩᱥᱚᱨ ᱦᱩᱭᱩᱜ ᱠᱟᱱᱟᱭ ᱵᱟᱞᱤᱨᱟᱢ ᱴᱩᱰᱩ᱾ ᱱᱚᱣᱟ ᱫᱚᱭ ᱢᱤᱣᱡᱤᱠ ᱠᱟᱫᱟ ᱨᱟᱢᱪᱚᱸᱫᱽᱨᱟ ᱥᱚᱨᱮᱱ ᱟᱨ ᱠᱮᱢᱮᱨᱟᱢᱮᱱ ᱫᱚᱭ ᱦᱩᱭᱩᱜ ᱠᱟᱱᱟ ᱥᱤ ᱟᱱᱚᱱᱫ ᱟᱨ ᱮᱰᱤᱴᱚᱨ ᱦᱩᱭᱩᱜ ᱠᱟᱱᱟᱭ ᱪᱟᱛᱩᱨᱟ ᱴᱩᱰᱩ᱾ ᱟᱨ ᱱᱚᱣᱟ ᱫᱚᱠᱚ ᱨᱮᱠᱚᱨᱰ ᱠᱟᱫᱟ ᱢᱤᱞᱚᱱ ᱚᱰᱤᱭᱳ ᱨᱟᱭᱨᱚᱝᱯᱩᱨ ᱥᱮᱫ ᱠᱷᱚᱱ᱾ ᱴᱷᱤᱠ ᱜᱮᱭᱟ, ᱡᱩᱫᱤ ᱱᱚᱣᱟ ᱨᱮᱱᱟᱜ ᱯᱷᱩᱞ ᱵᱷᱤᱰᱤᱭᱳ ᱧᱟᱢ ᱞᱟᱹᱜᱤᱫ ᱫᱚ ᱟᱯᱮ ᱥᱟᱵᱥᱠᱨᱟᱭᱤᱵ ᱛᱟᱵᱚᱱ ᱯᱮ ᱛᱟᱝ ᱦᱟᱺᱰᱤ ᱯᱨᱚᱰᱟᱠᱥᱚᱱ᱾ ᱚᱱᱟᱨᱮ ᱯᱷᱩᱞ ᱵᱷᱤᱰᱤᱭᱳ ᱟᱹᱰᱤ ᱩᱥᱟᱹᱨᱟᱜᱼᱟ᱾ ᱟᱨ ᱥᱟᱶᱛᱮ ᱱᱚᱣᱟ ᱥᱟᱱᱛᱟᱞᱤ ᱵᱮᱜᱚᱨ ᱚᱯᱷᱤᱥᱤᱭᱟᱞ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟᱱᱟᱜ ᱟᱯᱰᱮᱴ ᱜᱮ ᱟᱯᱮ ᱩᱥᱟᱹᱨᱟ ᱯᱮ ᱧᱟᱢᱟ᱾ ᱴᱷᱤᱠ ᱜᱮᱭᱟ, ᱥᱟᱱᱟᱢ ᱠᱚ ᱜᱟᱛᱮ ᱠᱚ, ᱡᱚᱦᱟᱨ᱾